ᱡᱚᱦᱟᱨ ᱜᱮ ᱥᱟᱱᱟᱢ ᱠᱚ᱾ ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱵᱚᱱ ᱧᱮᱞ ᱜᱚᱫ ᱞᱮᱜᱮ ᱱᱚᱣᱟ ᱥᱟᱶᱛᱟ ᱨᱮᱱᱟᱜ ᱥᱟᱢᱮᱞᱟᱭ ᱠᱷᱚᱵᱚᱨ᱾ ᱵᱟᱨ ᱢᱟᱦᱟᱨᱤ ᱜᱩᱲᱫᱟᱹ ᱠᱷᱮᱞᱳᱰ ᱦᱮᱯᱨᱟᱣ 2025 ᱥᱟᱶᱛᱮ ᱩᱢᱮᱥ ᱢᱟᱱᱰᱤ ᱮᱱᱰ ᱵᱚᱸᱜᱟ ᱢᱟᱹᱭ ᱫᱤᱯᱟᱧᱡᱚᱞᱤ ᱯᱨᱚᱛᱤᱢᱟ ᱱᱟᱭᱤᱴ᱾ ᱫᱟᱨᱟᱭ ᱠᱟᱱ 29-30 ᱟᱜᱚᱥᱴ 2025 ᱥᱟᱹᱦᱤ ᱡᱩᱦᱤ ᱨᱮ ᱵᱟᱥᱜᱟᱲᱟ ᱟᱹᱫᱤᱵᱟᱹᱥᱤ ᱥᱤᱥᱩ ᱢᱚᱝᱜᱚᱞ ᱠᱞᱟᱵᱽ, ᱟᱹᱛᱩ ᱵᱟᱥᱜᱟᱲᱟ, ᱰᱟᱠ ᱚᱲᱟᱜ ᱠᱩᱥᱩᱵᱫᱤᱯ, ᱡᱮᱞᱟ ᱵᱟᱸᱠᱩᱲᱟ᱾ ᱱᱚᱣᱟ ᱜᱮ ᱟᱵᱚᱣᱟᱜ ᱢᱮᱫ ᱥᱟᱢᱟᱝ ᱨᱮ ᱡᱷᱟᱠ ᱡᱷᱟᱠ ᱡᱷᱟᱞᱠᱟᱜ ᱠᱟᱱᱟ ᱦᱮᱱᱰᱵᱤᱞ ᱟᱨ ᱥᱳᱥᱟᱞ ᱢᱤᱰᱤᱭᱟ ᱛᱟᱞᱟ᱾ ᱱᱚᱣᱟ ᱱᱟᱭᱤᱴ ᱯᱨᱳᱜᱨᱟᱢ ᱟᱸᱡᱚᱢ ᱠᱟᱛᱮ ᱟᱹᱰᱤ ᱥᱩᱥᱟᱹᱨᱤᱭᱟᱹ ᱜᱮ ᱢᱚᱱᱮᱭᱮᱫᱟ ᱠᱚ ᱥᱟᱱᱛᱟᱲ ᱥᱚᱢᱟᱡᱽ ᱫᱚ ᱢᱟᱞᱚᱴ ᱪᱟᱵᱟᱭᱮᱱᱟ ᱱᱚᱣᱟ ᱚᱨᱠᱮᱥᱴᱟᱨ ᱟᱨ ᱪᱷᱟᱯᱨᱤ ᱮᱱᱮᱡ ᱠᱟᱛᱮ᱾ ᱠᱤᱪᱷᱩ ᱥᱩᱥᱟᱹᱨᱤᱭᱟᱹ ᱫᱚ ᱚᱞ ᱥᱚᱫᱚᱨ ᱠᱮᱫᱟ ᱠᱚ ᱱᱚᱣᱟ ᱥᱳᱥᱟᱞ ᱢᱤᱰᱤᱭᱟ ᱨᱮ, ᱢᱤᱫ ᱧᱤᱫᱟᱹ ᱡᱳᱣᱱᱚ ᱢᱤᱞᱚᱱ ᱨᱮᱱᱟᱜ ᱟᱥᱚᱨ ᱵᱟᱹᱭᱥᱟᱹᱣ ᱮᱱᱟ᱾ ᱠᱚᱲᱟ ᱠᱩᱲᱤ ᱧᱟᱯᱟᱢ, ᱜᱟᱡᱟᱲ ᱨᱮ ᱛᱟᱯᱟᱢ, ᱟᱱᱞᱤᱢᱤᱴᱮᱰ ᱦᱟᱺᱰᱤ ᱯᱟᱹᱣᱨᱟᱹ ᱠᱤᱨᱤᱧ ᱟᱹᱠᱷᱨᱤᱧ᱾ ᱱᱚᱣᱟ ᱠᱚ ᱵᱚᱱᱫᱚᱭ ᱞᱟᱹᱜᱤᱫ ᱜᱮ 17 ᱟᱜᱚᱥᱴ 2025 ᱛᱟᱹᱨᱤᱠᱷ ᱨᱮ ᱵᱟᱥᱜᱟᱲᱟ ᱵᱚᱞ ᱠᱷᱮᱞᱳᱰ ᱰᱟᱹᱦᱤ ᱨᱮ ᱮᱣᱟᱨᱱᱮᱥ ᱯᱨᱳᱜᱨᱟᱢ ᱠᱚ ᱫᱚᱦᱚ ᱞᱮᱫᱟ᱾ ᱱᱚᱣᱟ ᱨᱮ ᱥᱮᱴᱮᱨ ᱠᱚ ᱛᱟᱦᱮᱸ ᱠᱟᱱᱟ ᱜᱚᱱᱚᱯᱚᱛᱤ ᱦᱮᱢᱵᱨᱚᱢ, ᱱᱚᱨᱮᱥ ᱪᱚᱱᱫᱨᱚ ᱴᱩᱰᱩ, ᱯᱟᱛᱨᱚ ᱥᱟᱭᱮᱨ ᱢᱩᱞᱩᱠ ᱯᱟᱨᱜᱟᱱᱟ ᱵᱟᱵᱟ, ᱯᱟᱛᱨᱚ ᱥᱟᱭᱮᱨ ᱢᱩᱞᱩᱠ ᱨᱮᱱ ᱥᱟᱱᱟᱢ ᱯᱤᱲ ᱯᱟᱨᱜᱟᱱᱟ ᱵᱟᱵᱟ ᱠᱚ ᱥᱟᱶᱛᱮ ᱥᱟᱯᱟᱵ ᱛᱤ ᱠᱚ᱾ ᱱᱚᱣᱟ ᱵᱚᱞ ᱜᱚᱰᱟ ᱨᱮ ᱯᱷᱚᱴᱳᱠᱚᱯᱤ ᱜᱮ ᱢᱤᱫ ᱟᱵᱚ ᱛᱟᱞᱟᱨᱮ ᱧᱮᱞᱚᱜ ᱠᱟᱱᱟ᱾ ᱟᱵᱚᱨᱮᱱ ᱢᱟᱹᱱᱟᱱ ᱜᱚᱢᱠᱮ ᱠᱚ ᱛᱨᱤᱯᱚᱞ ᱟᱴᱮᱫ ᱠᱟᱛᱮ ᱠᱚ ᱫᱩᱲᱩᱵ ᱟᱠᱟᱱᱟ᱾ ᱠᱤᱪᱷᱩ ᱛᱤᱨᱞᱟᱹ ᱫᱚ ᱥᱟᱭᱤᱰ ᱛᱮᱠᱚ ᱪᱟᱞᱟᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟᱣᱟᱜ ᱫᱟᱹᱵᱤ, ᱵᱟᱥᱜᱟᱲᱟ ᱟᱹᱫᱤᱵᱟᱹᱥᱤ ᱥᱤᱥᱩ ᱢᱚᱝᱜᱚᱞ ᱠᱞᱟᱵᱽ ᱨᱮᱱ ᱟᱹᱭᱩᱨᱤᱭᱟᱹ ᱠᱚ ᱛᱤᱨᱞᱟᱹ ᱠᱚ ᱵᱷᱩᱞ ᱵᱩᱡᱷᱟᱹᱣ ᱠᱟᱛᱮ ᱫᱤᱥᱚᱢ ᱦᱚᱲ ᱞᱟᱜᱟ ᱞᱟᱹᱜᱤᱫ ᱛᱤᱨᱞᱟᱹ ᱪᱮᱛᱟᱱ ᱞᱟᱹᱴᱷᱤ ᱥᱮ ᱦᱟᱯᱟ ᱠᱚ ᱪᱟᱞᱟᱣ ᱠᱚᱣᱟ᱾ ᱵᱟᱥᱜᱟᱲᱟ ᱟᱹᱫᱤᱵᱟᱹᱥᱤ ᱥᱤᱥᱩ ᱢᱚᱝᱜᱚᱞ ᱠᱞᱟᱵᱽ ᱨᱮᱱ ᱥᱩᱛᱨᱮᱛ ᱯᱨᱚᱵᱤᱨ ᱢᱩᱨᱢᱩᱭ ᱢᱮᱱ ᱮᱫᱟ, ᱡᱟᱦᱟᱸᱭ ᱛᱤᱨᱞᱟᱹ ᱛᱤᱨᱮ ᱦᱟᱯᱟ ᱥᱮ ᱞᱟᱹᱴᱷᱤ ᱢᱮᱱᱟᱜᱼᱟ, ᱩᱱᱠᱩ ᱫᱚ ᱰᱟᱝᱨᱤ ᱜᱩᱯᱤ ᱠᱚ ᱪᱟᱞᱟᱣ ᱟᱠᱟᱱᱟ᱾ ᱫᱟᱞ ᱛᱟᱯᱟᱢ ᱚᱱᱠᱟᱱ ᱠᱳᱱᱳ ᱜᱷᱚᱴᱚᱱ ᱜᱮ ᱵᱟᱝ ᱦᱩᱭ ᱟᱠᱟᱱᱟ᱾ ᱱᱤᱛᱚᱜ ᱟᱵᱚ ᱛᱟᱞᱟ ᱨᱮᱵᱚᱱ ᱧᱟᱢ ᱠᱟᱫᱮᱭᱟ ᱯᱨᱚᱵᱤᱨ ᱢᱩᱨᱢᱩ᱾ ᱱᱩᱭ ᱪᱮᱫ ᱮ ᱞᱟᱹᱭ ᱮᱫᱟ, ᱱᱚᱣᱟ ᱜᱮ ᱠᱟᱹᱴᱤᱡ ᱵᱚᱱ ᱟᱸᱡᱚᱢ ᱞᱮᱜᱮ᱾ ᱦᱮᱸ, ᱡᱚᱦᱟᱨ ᱜᱮ ᱜᱚᱢᱠᱮ, ᱯᱨᱚᱵᱤᱨ ᱢᱩᱨᱢᱩ ᱵᱮᱱ ᱞᱟᱹᱭ ᱮᱫᱟ? ᱦᱮᱸ, ᱯᱨᱚᱵᱤᱨ ᱢᱩᱨᱢᱩ ᱞᱤᱧ ᱞᱟᱹᱭ ᱮᱫᱟ᱾ ᱟᱪᱪᱷᱟ, ᱡᱚᱦᱟᱨ ᱜᱮ, ᱟᱹᱞᱤᱧ ᱜᱮ ᱥᱟᱶᱛᱟ ᱥᱟᱸᱫᱮᱥ ᱤᱭᱩᱴᱩᱵᱽ ᱪᱮᱱᱮᱞ ᱠᱷᱚᱱ ᱞᱤᱧ ᱞᱟᱹᱭ ᱮᱫᱟ᱾ ᱟᱪᱪᱷᱟ ᱜᱚᱢᱠᱮ, ᱥᱳᱥᱟᱞ ᱢᱤᱰᱤᱭᱟ ᱨᱮ ᱛᱮᱦᱮᱧ ᱜᱮᱞᱤᱧ ᱧᱮᱞ ᱠᱮᱫᱟ ᱡᱮ ᱵᱟᱝᱢᱟ ᱚᱸᱰᱮ ᱢᱟᱹᱡᱷᱤ ᱯᱟᱨᱜᱟᱱᱟ ᱠᱚ ᱟᱨ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱠᱚ ᱚᱸᱰᱮ ᱢᱤᱫᱴᱟᱝ ᱪᱮᱫ ᱮᱞᱟᱭᱮᱱᱥ ᱯᱨᱳᱜᱨᱟᱢ ᱠᱚ ᱪᱟᱞᱟᱣ ᱞᱮᱱᱟ᱾ ᱟᱫᱚ ᱱᱚᱝᱠᱟ ᱢᱤᱫᱴᱟᱝ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱵᱟᱝᱢᱟ ᱚᱸᱰᱮ ᱠᱷᱚᱱ ᱜᱚᱜᱚ ᱦᱚᱲ ᱛᱟᱠᱚ ᱞᱟᱴᱷᱤ ᱟᱛᱮ ᱠᱚ ᱞᱟᱜᱟ ᱠᱮᱫ ᱠᱚᱣᱟ᱾ ᱟᱫᱚ ᱦᱚᱸᱜᱼᱚ ᱱᱟ ᱤᱫᱤ ᱠᱟᱛᱮ ᱟᱹᱞᱤᱧ ᱟᱵᱮᱱ ᱴᱷᱮᱱ ᱠᱩᱠᱞᱤ ᱥᱟᱱᱟᱭᱮᱫ ᱞᱤᱧᱟ, ᱪᱮᱫ ᱨᱮ ᱪᱤᱠᱟᱹ ᱞᱮᱱᱟ? ᱱᱚᱣᱟ ᱫᱚ ᱦᱩᱭᱩᱜ ᱠᱟᱱᱟ, ᱟᱞᱮ ᱱᱚᱰᱮ ᱡᱟᱭ ᱥᱮᱨᱢᱟ ᱞᱮᱠᱟᱜᱮ ᱯᱨᱚᱛᱮᱠ ᱵᱚᱪᱷᱚᱨ ᱜᱮ ᱟᱹᱰᱤ ᱫᱤᱱ ᱠᱷᱚᱱ ᱜᱮ ᱦᱟᱯᱲᱟᱢ ᱠᱚ ᱠᱷᱮᱞ ᱟᱹᱜᱩ ᱦᱚᱪᱚᱭᱮᱫᱟ᱾ ᱟᱫᱚ ᱱᱮᱛᱟᱨ ᱠᱚ ᱟᱞᱮ ᱦᱚᱸ ᱡᱩᱱᱤᱭᱟᱨ ᱠᱚ ᱱᱟᱭ ᱱᱟᱭ ᱠᱚᱨᱮ 20-22 ᱵᱚᱪᱷᱚᱨ ᱨᱮ ᱠᱷᱮᱞ ᱦᱚᱪᱚᱭᱮᱫᱟ ᱯᱷᱩᱴᱵᱚᱞ᱾ ᱚᱱᱟ ᱞᱟᱥᱟᱲᱦᱮᱫ ᱛᱮ ᱯᱨᱳᱜᱨᱟᱢ ᱠᱚ ᱛᱟᱦᱮᱱ ᱜᱮᱭᱟ, ᱱᱟᱭᱤᱴ ᱯᱨᱳᱜᱨᱟᱢ ᱟᱨᱠᱤ᱾ ᱟᱪᱪᱷᱟ᱾ ᱛᱚ ᱱᱮᱥ ᱦᱚᱸ ᱱᱟᱭᱤᱴ ᱯᱨᱳᱜᱨᱟᱢ ᱫᱚᱞᱤᱧ ᱥᱟᱯᱲᱟᱣ ᱠᱟᱫᱟ, ᱥᱟᱯᱲᱟᱣ ᱫᱚ᱾ ᱟᱪᱪᱷᱟ᱾ ᱛᱚ ᱡᱚᱠᱷᱚᱱ ᱟᱹᱞᱤᱧᱟᱜ ᱵᱮᱱᱟᱨ ᱠᱚ, ᱞᱤᱯᱷᱞᱮᱴ ᱠᱚ ᱩᱰᱩᱠ ᱮᱱᱟ, ᱛᱚᱠᱷᱚᱱ ᱡᱩᱣᱟᱹᱱ ᱯᱟᱹᱴᱷᱩᱣᱟᱹ ᱨᱮᱱ ᱡᱟᱦᱟᱸᱭ ᱫᱚ ᱩᱱᱤ ᱜᱚᱱᱚᱯᱚᱛᱤ ᱦᱮᱢᱵᱨᱚᱢ, ᱟᱹᱞᱤᱧᱮ ᱯᱷᱳᱱ ᱟᱹᱞᱤᱧ ᱛᱟᱦᱮᱸᱫ᱾ ᱟᱪᱪᱷᱟ᱾ ᱯᱷᱳᱱ ᱟᱹᱞᱤᱧ ᱢᱮᱛᱟᱞᱤᱧ ᱠᱟᱱᱟ, "ᱜᱚᱝᱠᱮ, ᱱᱚᱝᱠᱟ ᱵᱮᱱ ᱥᱟᱯᱲᱟᱣ ᱠᱟᱫᱟ ᱯᱨᱳᱜᱨᱟᱢ?" ᱞᱟᱹᱭ, "ᱦᱮᱸ ᱜᱚᱝᱠᱮ, ᱥᱟᱯᱲᱟᱣ ᱠᱟᱫᱟᱞᱤᱧ᱾" ᱛᱚ ᱢᱤᱫᱴᱟᱝ ᱠᱟᱛᱷᱟᱭ ᱞᱟᱹᱭᱟᱫ ᱞᱤᱧᱟ, ᱟᱹᱰᱤ ᱨᱟᱹᱥᱠᱟᱹ ᱥᱟᱸᱫᱮᱥ ᱜᱮ ᱮᱢᱟᱫ ᱞᱤᱧᱟᱭ᱾ ᱞᱟᱹᱭᱫᱟᱭ ᱡᱮ ᱱᱟᱭᱤᱴ ᱵᱟᱝ ᱠᱟᱛᱮ ᱰᱮ ᱵᱮᱱ ᱠᱚᱨᱟᱣ ᱞᱮᱠᱷᱟᱱ ᱵᱷᱟᱞᱮ ᱠᱚᱜᱼᱟ᱾ ᱴᱷᱤᱠ᱾ ᱫᱤᱭᱮ ᱟᱫᱚ ᱟᱹᱞᱤᱧ ᱦᱚᱸ ᱢᱮᱛᱟᱭ ᱠᱟᱱᱟ, "ᱛᱟᱦᱞᱮ ᱜᱚᱝᱠᱮ, ᱛᱟᱦᱞᱮ ᱟᱹᱞᱤᱧ ᱦᱚᱸ ᱠᱚᱲᱟ ᱠᱚᱞᱤᱧ ᱟᱞᱳᱪᱚᱱᱟ ᱠᱚᱜᱮ, ᱜᱟᱶᱛᱟ ᱨᱮᱱ ᱠᱚᱲᱟ ᱠᱚ ᱢᱮᱱᱟᱜ ᱠᱚᱣᱟ ᱛᱚ, ᱟᱹᱞᱤᱧ ᱛᱚ ᱮᱠᱞᱟ ᱛᱚ ᱵᱟᱹᱞᱤᱧ ᱤᱭᱟᱹᱭ ᱠᱮᱭᱟ, ᱛᱚ ᱢᱤᱫ ᱫᱤᱱ ᱵᱚᱱ ᱫᱩᱲᱩᱵᱼᱟ ᱟᱞᱮᱭᱟᱜ ᱵᱚᱞ ᱜᱚᱰᱟ ᱨᱮ᱾" ᱴᱷᱤᱠ᱾ ᱟᱫᱚ ᱵᱚᱞ ᱜᱚᱰᱟ ᱨᱮᱞᱮ ᱫᱩᱲᱩᱵ ᱮᱱᱟ᱾ ᱫᱤᱭᱮ ᱟᱫᱚ ᱜᱟᱯᱟᱞᱢᱟᱨᱟᱣ ᱮᱱᱮ ᱜᱮ ᱦᱩᱭᱩᱜ ᱠᱟᱱ ᱛᱟᱦᱮᱸᱫ᱾ ᱫᱤᱭᱮ ᱚᱱᱟ ᱵᱚᱞ ᱫᱩᱲᱩᱵ ᱢᱟᱲᱟᱝ ᱢᱟᱲᱟᱝ ᱨᱮ, ᱢᱟᱱᱮ, 17 ᱛᱟᱹᱨᱤᱠᱷ ᱞᱮ ᱫᱩᱲᱩᱵᱼᱟ, 16 ᱛᱟᱹᱨᱤᱠᱷ ᱨᱮ ᱢᱤᱫᱴᱟᱝ ᱤᱭᱟᱹ ᱠᱚ ᱟᱲᱟᱜ ᱞᱟᱜᱼᱟ ᱠᱚ ᱡᱮ, ᱢᱤᱫᱴᱟᱝ ᱱᱚᱝᱠᱟ ᱠᱚ ᱚᱞ ᱞᱟᱜᱼᱟ ᱠᱚ ᱡᱮ, ᱚᱨᱠᱮᱥᱴᱨᱟ ᱵᱩᱴᱟᱹ ᱨᱮ ᱡᱮ ᱡᱚᱵᱚᱱ ᱨᱮᱭᱟᱜ ᱨᱟᱥᱟ ᱪᱮᱯᱮᱡ ᱟᱠᱷᱲᱟ ᱠᱷᱩᱞᱟᱹᱜ ᱠᱟᱱᱟ᱾ ᱟᱪᱪᱷᱟ, ᱟᱪᱪᱷᱟ᱾ ᱚᱱᱟ ᱫᱚ ᱚᱠᱚᱭ ᱚᱞ ᱞᱟᱜᱼᱟ ᱚᱱᱟ ᱫᱚ? ᱚᱱᱟ ᱫᱚ ᱚᱱᱟ ᱡᱩᱣᱟᱹᱱ ᱯᱟᱹᱴᱷᱩᱣᱟᱹ ᱨᱮᱱᱟᱜ ᱜᱨᱩᱯ ᱠᱷᱚᱱ ᱜᱮ ᱮᱢ ᱠᱟᱫᱟ ᱠᱚ ᱟᱨᱠᱤ᱾ ᱟᱫᱚ ᱚᱱᱟ ᱠᱚᱯᱤ ᱠᱤ ᱟᱵᱮᱱ ᱴᱷᱮᱱ ᱢᱮᱱᱟᱜᱼᱟ ᱱᱤᱛᱚᱜ? ᱦᱮᱸ, ᱚᱱᱟ ᱢᱮᱱᱟᱜᱼᱟ ᱛᱚ, ᱢᱮᱱᱟᱜ ᱫᱚ ᱢᱮᱱᱟᱜ ᱜᱮᱭᱟ, ᱵᱟᱝ ᱫᱚ ᱵᱟᱝ᱾ ᱟᱪᱪᱷᱟ, ᱟᱫᱚ ᱚᱱᱟ ᱠᱟᱹᱴᱤᱡ ᱥᱮᱱᱰ ᱟᱹᱞᱤᱧ ᱵᱮᱱ, ᱦᱮᱸ? ᱦᱮᱸ, ᱢᱟ ᱞᱟᱹᱭ ᱵᱮᱱ᱾ ᱟᱪᱪᱷᱟ, ᱟᱪᱪᱷᱟ᱾ ᱟᱫᱚ ᱟᱵᱟᱨ ᱢᱤᱫᱴᱟᱝ 1 ᱱᱚᱢᱵᱚᱨ ᱚᱱᱟ ᱛᱟᱦᱮᱸ ᱠᱟᱱᱟ, 2 ᱱᱚᱢᱵᱚᱨ ᱨᱮ ᱢᱤᱫᱴᱟᱝ ᱠᱚ ᱚᱞ ᱠᱟᱫᱟ ᱡᱮ, ᱠᱚᱲᱟ ᱠᱩᱲᱤ ᱧᱟᱯᱟᱢ ᱟᱨ ᱜᱟᱡᱟᱲ ᱨᱮ ᱛᱟᱯᱟᱢ᱾ ᱟᱪᱪᱷᱟ, ᱟᱪᱪᱷᱟ᱾ ᱚᱱᱟ ᱢᱤᱫᱴᱟᱝ ᱠᱚ ᱩᱪᱷᱟᱹᱱ ᱠᱟᱫᱟ ᱟᱨᱠᱤ᱾ ᱟᱫᱚ ᱠᱟᱹᱴᱤᱡ ᱠᱷᱟᱨᱟᱯ ᱞᱤᱧ ᱵᱩᱡᱽ ᱠᱮᱫᱟ, ᱚᱨᱠᱮᱥᱴᱨᱟ ᱟᱹᱞᱤᱧ ᱞᱤᱧ ᱥᱟᱯᱲᱟᱣ ᱠᱟᱫᱟ, ᱡᱮ ᱱᱚᱣᱟ ᱪᱮᱫᱟᱜ ᱥᱮ ᱱᱚᱝᱠᱟ ᱠᱚ ᱞᱟᱹᱭ ᱮᱫᱟ᱾ ᱟᱹᱞᱤᱧ ᱢᱟ 2022 ᱥᱟᱞ ᱠᱷᱚᱱ ᱱᱚᱰᱮ, ᱢᱟᱱᱮ, ᱮᱯᱞᱤᱠᱮᱥᱚᱱ ᱦᱚᱸ ᱮᱢᱟᱞᱤᱧ ᱠᱟᱱᱟ ᱡᱮ, ᱜᱚᱝᱠᱮ ᱵᱚᱱᱫᱚᱭ ᱯᱮ, ᱱᱟᱭᱤᱴ ᱟᱞᱚᱯᱮ ᱠᱚᱨᱟᱣᱟ, ᱰᱮ ᱠᱚᱨᱟᱣ ᱯᱮ, ᱟᱹᱰᱤ ᱱᱟᱯᱟᱭ ᱥᱟᱺᱦᱤᱡ, ᱵᱷᱟᱞᱮ ᱜᱮ᱾ ᱡᱚᱛᱷᱟᱛ 2022 ᱥᱟᱞ ᱨᱮ ᱡᱚᱠᱷᱚᱱ ᱟᱞᱮ ᱠᱚ ᱚᱵᱡᱮᱠᱥᱚᱱ ᱠᱮᱫᱟ ᱱᱚᱰᱮ, ᱛᱚᱠᱷᱚᱱ ᱠᱤᱱᱛᱩ ᱟᱠᱚ ᱢᱟᱹᱡᱷᱤ ᱠᱚᱣᱟᱜ ᱠᱟᱛᱷᱟ ᱚᱱᱩᱡᱟᱭᱤ ᱛᱮᱜᱮ, ᱡᱩᱣᱟᱹᱱ ᱯᱟᱹᱴᱷᱩᱣᱟᱹ ᱠᱚᱣᱟᱜ ᱠᱟᱛᱷᱟ ᱚᱱᱩᱡᱟᱭᱤ ᱛᱮᱜᱮ ᱟᱹᱞᱤᱧ ᱱᱟᱭᱤᱴ ᱠᱷᱚᱱ ᱞᱤᱧ ᱰᱮ ᱠᱮᱫᱟ᱾ ᱟᱪᱪᱷᱟ᱾ ᱫᱤᱭᱮ ᱚᱱᱟ ᱥᱮᱨᱢᱟ ᱜᱮ ᱢᱟᱥ ᱠᱟᱱᱮᱠ ᱯᱚᱨᱮ ᱟᱞᱮᱭᱟᱜ ᱢᱩᱞᱩᱠ ᱯᱟᱛᱚᱥᱟᱨ ᱢᱩᱞᱩᱠ ᱨᱮᱜᱮ ᱡᱟᱢᱠᱩᱲᱤ ᱯᱷᱤᱞᱰ ᱨᱮ ᱜᱚᱥᱟ ᱰᱟᱸᱜᱟ ᱨᱮ ᱠᱤᱱᱛᱩ ᱚᱸᱰᱮ ᱦᱚᱸ ᱦᱩᱭᱱᱟ, ᱚᱱᱟ ᱫᱚ ᱠᱤᱱᱛᱩ ᱱᱟᱭᱤᱴ ᱦᱩᱭᱱᱟ᱾ ᱚᱸᱰᱮ ᱫᱚ ᱟᱫᱚ ᱚᱵᱡᱮᱠᱥᱚᱱ ᱵᱟᱝ ᱦᱩᱭ ᱞᱮᱱᱟ᱾ ᱫᱤᱭᱮ ᱚᱱᱟ ᱯᱚᱨᱮ ᱦᱩᱭᱱᱟ, ᱚᱱᱟ ᱫᱚ 22 ᱥᱟᱞ ᱨᱮᱱᱟᱜ ᱠᱟᱛᱷᱟ, 23 ᱥᱟᱞ ᱦᱚᱸ ᱱᱚᱝᱠᱟ ᱜᱮ ᱪᱟᱞᱟᱜ ᱠᱟᱱᱟ᱾ ᱟᱹᱞᱤᱧ ᱞᱤᱧ ᱠᱚᱨᱟᱣ ᱵᱟᱲᱟ ᱠᱟᱫᱟ᱾ 24 ᱥᱟᱞ ᱨᱮᱦᱚᱸ ᱱᱚᱝᱠᱟ ᱦᱩᱭᱩᱜ ᱠᱟᱱ ᱛᱟᱦᱮᱸ ᱠᱟᱱᱟ᱾ 24 ᱥᱟᱞ ᱨᱮᱦᱚᱸ ᱡᱮ ᱱᱚᱣᱟ ᱪᱚᱱᱫᱚᱱ ᱠᱮ ᱨᱮ ᱢᱤᱫᱴᱟᱝ, ᱚᱱᱟ ᱦᱚᱸ ᱡᱷᱩᱴ ᱡᱷᱟᱢᱮᱞᱟ ᱱᱚᱝᱠᱟ ᱜᱮ ᱦᱩᱭ ᱞᱮᱱᱟ᱾ ᱚᱸᱰᱮ ᱟᱠᱷᱲᱟ ᱯᱮ ᱫᱷᱟᱣ ᱠᱚ ᱦᱚᱦᱚᱣᱟᱫ ᱠᱚ ᱛᱟᱦᱮᱸᱫ, ᱚᱸᱰᱮ ᱫᱚ ᱠᱤᱱᱛᱩ ᱵᱟᱝ ᱠᱚ ᱥᱩᱨ ᱟᱠᱟᱱᱟ᱾ ᱡᱟᱠ, ᱢᱤᱫᱴᱟᱝ ᱚᱥᱩᱵᱤᱫᱷᱟ ᱦᱚᱛᱮᱡ ᱛᱮ ᱦᱚᱭᱛᱳ ᱵᱟᱝ ᱥᱩᱨ ᱫᱟᱲᱮ ᱠᱟᱣᱫᱟ ᱠᱚ, ᱟᱞᱟᱫᱟ ᱵᱮᱯᱟᱨ᱾ ᱡᱮ ᱯᱷᱟᱱᱥᱮᱱ ᱠᱚᱫᱚ ᱦᱩᱭᱮᱱ ᱜᱮᱭᱟ᱾ ᱟᱪᱪᱷᱟ᱾ 24 ᱥᱟᱞ ᱨᱮᱱᱟᱜ ᱠᱟᱛᱷᱟ ᱦᱩᱭᱱᱟ, 25 ᱥᱟᱞ ᱨᱮ ᱱᱚᱜᱼᱚᱭ ᱡᱟᱦᱟᱸ ᱪᱟᱞᱟᱜ ᱠᱟᱱ ᱥᱟᱞ ᱨᱮ, ᱱᱚᱜᱼᱚᱭ ᱡᱮ ᱨᱟᱸᱜᱟ ᱠᱷᱩᱞᱤ ᱨᱮ ᱟᱹᱞᱤᱧ ᱠᱷᱚᱱ 1 ᱢᱟᱥ ᱞᱟᱦᱟ ᱠᱚ ᱟᱲᱟᱜ ᱠᱟᱫᱟ ᱞᱤᱯᱷᱞᱮᱴ, ᱚᱸᱰᱮ ᱦᱚᱸ ᱠᱚᱞᱯᱚᱱᱟ ᱦᱟᱸᱥᱫᱟ ᱱᱟᱭᱤᱴ᱾ ᱟᱪᱪᱷᱟ᱾ ᱛᱚ ᱚᱸᱰᱮ ᱫᱚ 1 ᱢᱟᱥ ᱞᱟᱦᱟ ᱠᱚ ᱟᱲᱟᱜ ᱠᱟᱫᱟ, ᱚᱸᱰᱮ ᱠᱳᱱᱳ ᱚᱵᱡᱮᱠᱥᱚᱱ ᱵᱟᱝ ᱯᱟᱲᱟᱣ ᱠᱟᱱᱟ᱾ ᱡᱚᱛᱚ ᱫᱤᱱ ᱟᱹᱞᱤᱧ ᱞᱤᱯᱷᱞᱮᱴ ᱵᱮᱱᱟᱨ ᱵᱟᱝ ᱞᱤᱧ ᱛᱩᱫ ᱨᱟᱠᱟᱵ, ᱛᱚᱛᱚ ᱫᱤᱱ ᱵᱟᱝ ᱯᱟᱲᱟᱣ ᱠᱟᱱᱟ᱾ ᱟᱪᱪᱷᱟ᱾ ᱡᱮ ᱜᱚᱱᱚᱯᱚᱛᱤ ᱦᱮᱢᱵᱨᱚᱢ ᱡᱟᱦᱟᱸ ᱜᱚᱢᱠᱮ ᱞᱤᱧ ᱞᱟᱹᱭ ᱠᱮᱫ, ᱚᱱᱟ ᱡᱚᱠᱷᱚᱱ ᱟᱹᱞᱤᱧ ᱯᱷᱳᱱ ᱟᱹᱞᱤᱧ ᱠᱟᱱᱟ, ᱟᱫᱚ ᱞᱤᱧ ᱢᱮᱛᱟᱭ ᱠᱟᱱᱟ, "ᱜᱚᱢᱠᱮ, ᱛᱟᱦᱞᱮ ᱨᱟᱸᱜᱟ ᱠᱷᱩᱞᱤ ᱨᱮ ᱦᱩᱭᱩᱜ ᱠᱟᱱᱟ, ᱛᱟᱦᱞᱮ ᱚᱸᱰᱮ ᱠᱚ ᱥᱟᱯᱲᱟᱣ ᱠᱟᱜ ᱛᱮᱜᱮ ᱟᱞᱮ ᱨᱮᱱ ᱠᱚᱲᱟ ᱠᱚᱦᱚᱸ ᱠᱚ ᱥᱟᱯᱲᱟᱣ ᱠᱟᱫᱟ᱾" ᱟᱫᱚ ᱢᱮᱛᱟᱞᱤᱧ ᱠᱟᱱᱟᱭ, "ᱚᱸᱰᱮᱱᱟᱜ ᱫᱚ ᱵᱟᱫ ᱠᱟᱜ ᱵᱮᱱ, ᱟᱵᱮᱱ ᱫᱚ ᱵᱟᱝ ᱦᱩᱭᱩᱜ ᱛᱟᱵᱮᱱᱟ᱾" ᱱᱚᱜᱼᱚ ᱱᱚᱝᱠᱟ ᱢᱤᱫᱴᱟᱝ ᱠᱟᱛᱷᱟ ᱢᱤᱫᱴᱟᱝ ᱠᱚᱱᱴᱨᱳᱵᱷᱟᱨᱥᱤ ᱛᱳᱭᱨᱤ ᱮᱱᱟ᱾ ᱟᱨ ᱜᱚᱜᱚ ᱦᱚᱲ ᱠᱚ ᱪᱟᱞᱟᱣ ᱞᱮᱱ ᱜᱮᱭᱟ, ᱵᱟᱝ ᱫᱚ ᱵᱟᱝ, ᱜᱟᱞᱢᱟᱨᱟᱣ ᱨᱮ ᱜᱚᱜᱚ ᱦᱚᱲ ᱠᱚ ᱪᱟᱞᱟᱣ ᱞᱮᱱᱟ᱾ ᱛᱚᱵᱮ ᱡᱟᱦᱟᱸ ᱚᱱᱟ ᱟᱹᱞᱤᱧ ᱦᱚᱸᱞᱤᱧ ᱧᱮᱞ ᱠᱮᱫᱟ ᱛᱮᱦᱮᱧᱚᱜ ᱜᱮ, ᱡᱮ ᱱᱚᱜᱼᱚᱭ ᱞᱟᱹᱴᱷᱤ ᱥᱟᱵ ᱠᱟᱛᱷᱟ, ᱠᱤᱱᱛᱩ ᱵᱟᱝ, ᱵᱟᱨᱭᱟ ᱜᱚᱜᱚ ᱦᱚᱲ ᱫᱚ ᱰᱟᱝᱨᱟ ᱢᱟᱨᱦᱟ ᱧᱚᱜ ᱢᱟᱨᱟᱜ ᱠᱟᱱ ᱛᱟᱦᱮᱸ ᱠᱟᱱᱟ, ᱥᱟᱵ ᱤᱫᱤ ᱠᱟᱫᱟ ᱠᱤᱱ, ᱵᱟᱝ ᱫᱚ ᱵᱟᱝ, ᱥᱟᱵ ᱤᱫᱤ ᱠᱟᱫᱟ ᱠᱤᱱ, ᱚᱱᱟ ᱫᱚ ᱵᱟᱹᱞᱤᱧ ᱥᱤᱠᱟᱹᱨᱟ ᱡᱮ ᱵᱟᱠᱚ ᱥᱟᱵ ᱠᱟᱫᱟ ᱢᱮᱱᱛᱮ, ᱥᱟᱵ ᱤᱫᱤ ᱠᱟᱫᱟ ᱠᱤᱱ᱾ ᱠᱤᱱᱛᱩ ᱢᱟᱹᱡᱷᱤ ᱠᱚ ᱡᱮ ᱦᱟᱵᱟᱜ ᱠᱟᱫ ᱠᱚᱣᱟ ᱠᱚ ᱥᱮ ᱫᱟᱞ ᱠᱟᱫ ᱠᱚᱣᱟ ᱠᱚ ᱥᱮ ᱮᱜᱮᱨ ᱠᱟᱫᱟ ᱠᱚ, ᱛᱚᱵᱮ ᱢᱚᱪᱟ ᱛᱮᱫᱚ ᱠᱚ ᱞᱟᱹᱭᱮᱫ ᱛᱟᱦᱮᱸ ᱠᱟᱱᱟ, "ᱟᱞᱮ ᱱᱚᱰᱮ ᱜᱮ ᱵᱚᱱᱫᱚᱜᱼᱟ ᱥᱮ ᱜᱚᱴᱟ ᱜᱮ ᱵᱚᱱᱫᱚᱜᱼᱟ?" ᱴᱷᱤᱠ, ᱴᱷᱤᱠ᱾ ᱱᱚᱜᱼᱚ ᱱᱚᱝᱠᱟ ᱢᱤᱫᱴᱟᱝ ᱠᱚᱱᱴᱨᱳᱵᱷᱟᱨᱥᱤ ᱛᱳᱭᱨᱤ ᱠᱟᱱᱟ᱾ ᱛᱚ ᱟᱫᱚ ᱱᱚᱜᱼᱚᱭ ᱡᱮ ᱜᱳᱯᱟᱞ ᱵᱟᱹᱵᱩ ᱥᱮ ᱚᱱᱟ ᱢᱤᱫᱴᱟᱝ ᱞᱤᱧ ᱧᱮᱞ ᱠᱮᱫᱟ, ᱜᱳᱯᱟᱞ ᱵᱟᱹᱵᱩ ᱜᱮ ᱛᱚᱞᱞᱟᱴ ᱯᱟᱨᱜᱟᱱᱟ, ᱢᱩᱞᱩᱠ ᱯᱟᱨᱜᱟᱱᱟ ᱠᱟᱱᱟᱭ᱾ ᱛᱚ ᱩᱱᱤ ᱡᱮ ᱞᱟᱹᱭ ᱫᱟ ᱥᱮᱛᱟ ᱞᱮᱠᱟ ᱠᱚ ᱞᱟᱜᱟ ᱠᱮᱫ ᱞᱮᱭᱟ, ᱱᱚᱣᱟ ᱫᱚ ᱟᱞᱮ ᱟᱛᱳ ᱨᱮᱱ ᱦᱚᱲ ᱫᱚ ᱵᱟᱝ ᱠᱚ ᱛᱟᱦᱮᱸ ᱠᱟᱱᱟ, ᱟᱨᱦᱚᱸ ᱴᱚᱞᱟ ᱯᱟᱲᱟ ᱟᱛᱳ ᱠᱚ ᱦᱮᱡ ᱞᱮᱱᱟ ᱠᱚ, ᱩᱱᱠᱩ ᱠᱚ ᱵᱩᱡᱟ᱾ ᱛᱚᱵᱮ ᱦᱮᱸ, ᱪᱮᱫ ᱵᱮᱱ ᱞᱟᱹᱭᱟ, ᱦᱚᱭᱛᱳ ᱢᱤᱫᱴᱟᱝ ᱜᱟᱞᱢᱟᱨᱟᱣ ᱵᱮᱱ ᱦᱚᱦᱚ ᱞᱮᱠᱷᱟᱱ ᱫᱚ ᱚᱸᱰᱮ ᱫᱚ ᱠᱤᱱᱛᱩ ᱡᱩᱣᱟᱹᱱ ᱢᱟᱱᱮ ᱠᱤᱪᱷᱩ ᱤᱭᱚᱝ ᱜᱤᱫᱽᱨᱟᱹ ᱢᱮᱱᱟᱜ ᱠᱚᱣᱟ, ᱠᱟᱛᱷᱟ ᱵᱟᱝ ᱠᱚ ᱵᱩᱡᱟ, ᱱᱚᱨᱚᱢ ᱜᱚᱨᱚᱢ ᱠᱤᱪᱷᱩ ᱠᱟᱛᱷᱟ ᱫᱚᱠᱚ ᱞᱟᱹᱭ ᱵᱟᱹᱲᱛᱤ ᱜᱮᱭᱟ᱾ ᱦᱮᱸ, ᱦᱮᱸ᱾ ᱚᱱᱟ ᱫᱚ ᱵᱟᱹᱲᱛᱤᱜ ᱜᱮᱭᱟ᱾ ᱟᱨ ᱱᱚᱣᱟ ᱥᱤᱥᱴᱮᱢ ᱡᱮ ᱱᱚᱜᱼᱚᱭ ᱞᱟᱹᱭᱚᱜ ᱠᱟᱱᱟ ᱡᱮ ᱠᱤᱛᱟᱹ ᱯᱟᱹᱴᱭᱟᱹ ᱞᱚᱴᱟ ᱫᱟᱜ, ᱚᱱᱟ ᱡᱟᱭᱜᱟ ᱨᱮᱫᱚ ᱢᱟᱹᱡᱷᱤ ᱵᱟᱵᱟ ᱠᱚ ᱦᱚᱦᱚ ᱠᱟᱫᱟ, ᱟᱹᱞᱤᱧ ᱥᱮᱠᱨᱮᱴᱟᱨᱤ ᱦᱤᱥᱟᱹᱵ ᱛᱮᱠᱚ ᱯᱷᱳᱱᱟᱫ ᱞᱤᱧ ᱛᱟᱦᱮᱸᱫ, ᱡᱩᱣᱟᱹᱱ ᱯᱟᱹᱴᱷᱩᱣᱟᱹ ᱠᱷᱚᱱ ᱟᱹᱞᱤᱧ ᱞᱤᱧ ᱞᱟᱹᱭ ᱟᱠᱟᱫ ᱠᱚᱣᱟ ᱛᱟᱦᱮᱸᱱᱟ, ᱜᱚᱰᱟ ᱨᱮᱜᱮ ᱵᱚᱱ ᱫᱩᱲᱩᱵᱼᱟ᱾ ᱟᱹᱞᱤᱧ ᱦᱚᱸᱛᱚ ᱡᱩᱫᱤ ᱟᱛᱳ ᱨᱮᱞᱤᱧ ᱫᱩᱲᱩᱵ ᱜᱮᱭᱟ, ᱟᱛᱳ ᱯᱩᱲᱥᱤ ᱞᱤᱧ ᱫᱩᱲᱩᱵ ᱠᱚᱜᱼᱟ, ᱟᱹᱞᱤᱧᱟᱜ ᱦᱚᱸ ᱢᱤᱫᱴᱟᱝ ᱵᱤᱵᱮᱠ ᱛᱟᱦᱮᱸ ᱠᱟᱱᱟ, ᱚᱸᱰᱮ ᱫᱚ ᱠᱤᱛᱟᱹ ᱯᱟᱹᱴᱭᱟᱹ ᱥᱮ ᱞᱚᱴᱟ ᱫᱟᱜ ᱫᱚ ᱞᱟᱜᱟᱜ ᱜᱮᱭᱟ᱾ ᱟᱪᱪᱷᱟ᱾ ᱠᱤᱱᱛᱩ ᱚᱱᱟ ᱫᱚ ᱜᱚᱰᱟ ᱨᱮᱱᱟᱜ ᱠᱟᱛᱷᱟ, ᱢᱟᱹᱡᱷᱤ ᱨᱮᱱᱟᱜ ᱫᱚ, ᱢᱟᱹᱡᱷᱤ ᱥᱤᱥᱴᱮᱢ ᱫᱚ ᱵᱟᱝ ᱫᱟᱜ ᱦᱩᱭ ᱠᱟᱱᱟ᱾ ᱛᱚ ᱥᱮᱠᱨᱮᱴᱟᱨᱤ ᱥᱟᱶᱛᱮ ᱡᱩᱣᱟᱹᱱ ᱯᱟᱹᱴᱤ ᱠᱚ ᱫᱩᱲᱩᱵᱼᱟ, ᱱᱚᱣᱟ ᱫᱚ ᱮᱠᱪᱩᱭᱮᱞᱤ ᱟᱹᱞᱤᱧ ᱠᱚ ᱯᱷᱳᱱ ᱟᱹᱞᱤᱧ ᱛᱟᱦᱮᱸᱫ, ᱟᱹᱞᱤᱧ ᱜᱮ ᱩᱱᱤ ᱱᱮᱦᱚᱨ ᱠᱟᱜ ᱠᱚᱣᱟ, ᱜᱚᱢᱠᱮ ᱛᱟᱦᱚᱞᱮ ᱦᱤᱡᱩᱜ ᱵᱮᱱ ᱫᱮᱞᱟ᱾ ᱟᱪᱪᱷᱟ ᱜᱚᱢᱠᱮ, ᱦᱚᱸᱜᱼᱚᱭ ᱡᱟᱦᱟᱸ ᱵᱮᱱ ᱞᱟᱹᱭ ᱮᱫᱟ ᱡᱮ ᱱᱚᱜᱼᱚᱭ ᱯᱟᱸᱪᱯᱟᱹᱥᱤᱲᱤ ᱟᱛᱳ ᱨᱮ ᱱᱚᱝᱠᱟ ᱢᱤᱫ ᱧᱤᱫᱟᱹ ᱚᱨᱠᱮᱥᱴᱨᱟ ᱠᱚ ᱠᱚᱨᱟᱣ ᱮᱫᱟ, ᱟᱵᱮᱱ ᱴᱷᱮᱱ ᱜᱮ ᱪᱮᱫᱟᱜ ᱱᱚᱝᱠᱟᱱᱟᱜ ᱮᱴᱠᱮᱴᱚᱬᱮ ᱥᱤᱨᱡᱟᱹᱜ ᱠᱟᱱᱟ? ᱧᱮᱞ ᱵᱮᱱ, ᱟᱫᱚ ᱟᱹᱞᱤᱧ ᱫᱚ ᱯᱨᱚᱛᱷᱚᱢ ᱫᱚ, ᱟᱹᱞᱤᱧ ᱫᱚ ᱯᱨᱚᱛᱷᱚᱢ ᱡᱟᱦᱟᱸ 22 ᱥᱟᱞ ᱨᱮᱠᱚ ᱰᱤᱯᱩᱴᱮᱥᱚᱱ ᱟᱹᱞᱤᱧ ᱠᱚ ᱢᱮᱛᱟᱜ ᱞᱤᱧ ᱛᱟᱦᱮᱸᱫ, ᱟᱹᱞᱤᱧ 22 ᱥᱟᱞ ᱨᱮᱜᱮ ᱞᱤᱧ, ᱟᱹᱞᱤᱧ ᱫᱚᱞᱤᱧ ᱫᱮ ᱠᱷᱚᱱ ᱞᱤᱧ ᱞᱟᱹᱭ ᱠᱮᱫᱟ, ᱡᱟᱛᱮ ᱠᱚᱨᱮ ᱟᱹᱞᱤᱧ ᱦᱚᱸᱞᱤᱧ ᱞᱟᱹᱭ ᱢᱟ, ᱢᱚᱱᱮ ᱨᱮ ᱡᱟᱛᱮ ᱠᱚᱨᱮ ᱡᱚᱛᱚ ᱜᱮ ᱱᱟᱭᱤᱴ ᱠᱷᱚᱱ ᱟᱹᱞᱤᱧ ᱡᱚᱠᱷᱚᱱ ᱞᱤᱧ ᱞᱟᱹᱭ ᱠᱮᱫᱟ, ᱡᱚᱠᱷᱚᱱ ᱚᱱᱛᱮ ᱞᱮᱴ ᱦᱩᱭᱱᱟ ᱴᱷᱤᱠ, ᱠᱤᱱᱛᱩ ᱟᱹᱞᱤᱧ ᱢᱤᱫᱴᱟᱝ ᱫᱚ ᱟᱛᱳ ᱠᱷᱚᱱ ᱪᱟᱯ ᱠᱚ ᱮᱢᱟᱞᱤᱧ ᱠᱟᱱᱟ, ᱟᱹᱞᱤᱧ ᱫᱚ ᱢᱤᱫᱴᱟᱝ ᱥᱮᱠᱨᱮᱴᱟᱨᱤ ᱠᱟᱱᱟᱞᱤᱧ, ᱮᱵᱟᱨᱮ ᱜᱤᱫᱽᱨᱟᱹ ᱢᱤᱫ ᱠᱟᱱᱟ, ᱟᱛᱳ ᱨᱮ ᱛᱟᱦᱮᱱ ᱦᱩᱭᱩᱜ ᱛᱟᱹᱞᱤᱧᱟ᱾ ᱛᱟᱦᱞᱮ ᱪᱤᱠᱟᱹᱭᱟᱞᱤᱧ ᱟᱫᱚ ᱟᱹᱞᱤᱧ ᱫᱚ? 25 ᱥᱟᱞ ᱨᱮ ᱡᱮᱠᱷᱟᱱ ᱱᱚᱜᱼᱚᱭ ᱡᱮ ᱱᱚᱣᱟ ᱫᱚ ᱯᱨᱳᱜᱨᱟᱢ ᱵᱚᱱᱫᱚ ᱫᱚ ᱮᱠᱪᱩᱭᱮᱞᱤ ᱟᱵᱚᱣᱟᱜ ᱥᱟᱢᱟᱡᱤᱠ ᱠᱟᱱᱟ, ᱟᱹᱞᱤᱧ ᱦᱚᱸᱞᱤᱧ ᱜᱟᱶᱛᱟ ᱠᱷᱚᱱ ᱜᱚᱲᱚ ᱥᱚᱯᱚᱦᱚᱫ ᱞᱤᱧ ᱮᱢᱚᱜᱼᱟ᱾ ᱠᱤᱱᱛᱩ ᱱᱚᱜᱼᱚᱭ ᱡᱮ ᱵᱟᱸᱠᱟ ᱫᱚᱨᱟ ᱦᱩᱭᱱᱟ ᱢᱟᱜ ᱢᱚᱬᱮ ᱨᱮ ᱯᱨᱳᱜᱨᱟᱢ, ᱟᱹᱰᱤ ᱠᱤᱪᱷᱩ ᱛᱚᱛᱛᱷᱚ ᱜᱤᱫᱽᱨᱟᱹ ᱟᱹᱞᱤᱧ ᱠᱚ ᱟᱸᱡᱚᱢ ᱟᱹᱞᱤᱧ ᱠᱟᱱᱟ, ᱛᱟᱦᱞᱮ ᱟᱫᱚ ᱟᱹᱞᱤᱧ ᱫᱚ ᱵᱟᱫᱽᱫᱷᱚ ᱛᱮ ᱠᱚᱨᱟᱣ ᱛᱮᱞᱤᱧ ᱵᱟᱫᱽᱫᱷᱚᱜ ᱠᱟᱱᱟ᱾ ᱚᱸᱰᱮ ᱜᱮ ᱢᱤᱫ ᱧᱤᱫᱟᱹ, ᱢᱟᱱᱮ, ᱢᱟᱜ ᱢᱚᱬᱮ ᱨᱮ ᱢᱤᱫ ᱧᱤᱫᱟᱹ ᱯᱨᱳᱜᱨᱟᱢ ᱟᱨᱟᱢᱵᱷᱚ ᱦᱩᱭᱱᱟ, ᱚᱸᱰᱮ ᱠᱳᱱᱳ ᱚᱵᱡᱮᱠᱥᱚᱱ ᱵᱟᱝ ᱦᱩᱭ ᱞᱮᱱᱟ᱾ ᱴᱷᱤᱠ, ᱴᱷᱤᱠ, ᱴᱷᱤᱠ᱾ ᱴᱷᱤᱠ ᱜᱮᱭᱟ ᱜᱚᱝᱠᱮ, ᱢᱟ ᱱᱚᱣᱟ ᱥᱟᱶᱛᱟ ᱥᱟᱸᱫᱮᱥ ᱭᱩᱴᱩᱵ ᱪᱮᱱᱮᱞ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ, ᱟᱨ ᱢᱟ ᱮᱱᱠᱷᱟᱱ ᱢᱩᱪᱟᱹᱫ ᱨᱮ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾